ᱵᱚᱪᱷᱚᱨ ᱥᱚᱦᱨᱟᱭ ᱢᱟᱥᱮ ᱵᱚᱪᱷᱚᱨ ᱵᱚᱪᱷᱚᱨ ᱯᱟᱨᱚᱢᱚᱜ᱾ ᱱᱚᱜᱼᱚᱭ ᱯᱷᱨᱮᱱᱰᱥ, ᱱᱤᱛᱚᱜ ᱱᱚᱜᱼᱚᱭ ᱥᱮᱨᱮᱧ ᱯᱮ ᱟᱸᱡᱚᱢ ᱠᱮᱫ, ᱟᱫᱚ ᱚᱱᱟ ᱨᱮᱭᱟᱜ ᱛᱮᱦᱮᱧ ᱫᱚ ᱰᱤᱴᱮᱞᱥ ᱤᱧ ᱞᱟᱹᱭ ᱟᱵᱚᱱᱟ, ᱚᱠᱚᱭᱴᱟᱜ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱟᱨ ᱚᱠᱚᱭᱴᱟᱜ ᱮ ᱥᱮᱨᱮᱧ ᱠᱟᱫᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ ᱟᱨ ᱟᱯᱮᱭᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱮᱠᱮ ᱠᱤᱥᱠᱩ ᱵᱞᱚᱜᱥ ᱪᱮᱱᱮᱞ ᱨᱮ᱾ ᱟᱨ ᱟᱯᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱱᱚᱣᱟ ᱪᱮᱱᱮᱞ ᱥᱟᱵᱥᱠᱨᱟᱭᱤᱵ ᱯᱮ, ᱪᱮᱫᱟᱜ ᱛᱮ ᱤᱭᱩᱴᱩᱵᱽ ᱫᱚ ᱚᱱᱟ ᱥᱟᱵᱥᱠᱨᱟᱭᱤᱵ ᱵᱟᱴᱚᱱ ᱱᱚᱣᱟ ᱤᱭᱟᱹᱛᱮ ᱮᱢ ᱠᱟᱱᱟ, ᱡᱮᱢᱚᱱ ᱟᱯᱮ ᱱᱚᱣᱟ ᱯᱮ ᱫᱟᱵᱟᱣ ᱞᱮᱠᱷᱟᱡ ᱱᱟᱣᱟ ᱱᱟᱣᱟ ᱤᱧ ᱡᱟᱦᱟᱱᱟᱜ ᱜᱮ ᱵᱷᱤᱰᱤᱭᱳᱧ ᱟᱯᱞᱳᱰ ᱞᱮᱠᱷᱟᱡ ᱡᱚᱛᱚ ᱠᱷᱚᱡ ᱞᱟᱦᱟᱨᱮ ᱟᱯᱮ ᱯᱮ ᱧᱟᱢ᱾ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱚᱪᱷᱚᱨ ᱵᱚᱪᱷᱚᱨ ᱥᱚᱦᱨᱟᱭ ᱢᱟᱥᱮ ᱵᱚᱪᱷᱚᱨ ᱵᱚᱪᱷᱚᱨ ᱯᱟᱨᱚᱢᱚᱜ ᱠᱟᱱ᱾ ᱵᱚᱪᱷᱚᱨ ᱵᱚᱪᱷᱚᱨ ᱥᱚᱦᱨᱟᱭ ᱢᱟᱥᱮ ᱵᱚᱪᱷᱚᱨ ᱵᱚᱪᱷᱚᱨ ᱯᱟᱨᱚᱢᱚᱜ᱾ ᱢᱟᱱᱮ ᱚᱠᱚᱭ ᱠᱤᱱ ᱥᱮᱨᱮᱧ ᱠᱟᱫᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱩᱨᱢᱩ ᱟᱨ ᱠᱩᱲᱤ ᱦᱚᱲ ᱫᱚᱭ ᱥᱮᱨᱮᱧ ᱠᱟᱫᱟ ᱢᱚᱧᱡᱩ ᱢᱩᱨᱢᱩ᱾ ᱟᱨ ᱞᱤᱨᱤᱠᱥ ᱫᱚᱭ ᱚᱞ ᱠᱟᱫᱟ ᱥᱩᱱᱤᱞ ᱢᱩᱨᱢᱩ, ᱢᱤᱭᱩᱡᱤᱠ ᱫᱚ ᱥᱴᱮᱯᱷᱟᱱ᱾ ᱤᱧ ᱦᱚᱸ ᱪᱟᱞᱟᱜ ᱥᱟᱱᱟᱧ ᱢᱟᱥᱮ ᱥᱟᱺᱜᱤᱧ ᱱᱟᱹᱭᱦᱟᱹᱨ, ᱤᱧ ᱦᱚᱸ ᱪᱟᱞᱟᱜ ᱥᱟᱱᱟᱧ ᱢᱟᱥᱮ ᱥᱟᱺᱜᱤᱧ ᱱᱟᱹᱭᱦᱟᱹᱨ ᱛᱮ᱾ ᱟᱨ ᱰᱟᱭᱨᱮᱠᱴᱚᱨ ᱞᱮᱠᱟ ᱫᱚ ᱢᱮᱱᱟᱭᱟ ᱥᱩᱱᱤᱞ ᱢᱩᱨᱢᱩ᱾ ᱟᱨ ᱱᱚᱣᱟ ᱥᱮᱨᱮᱧ ᱫᱚ ᱱᱟᱦᱟᱜ ᱠᱚ ᱨᱤᱞᱤᱡᱟ ᱵᱤᱨ ᱵᱩᱨᱩ ᱯᱨᱚᱰᱟᱠᱥᱚᱱ ᱨᱮ᱾ ᱟᱫᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱱᱟᱦᱟᱜ ᱪᱟᱞᱟᱣ ᱠᱟᱛᱮ ᱥᱟᱵᱥᱠᱨᱟᱭᱤᱵ ᱫᱟᱲᱮᱭᱟᱜᱼᱟ ᱯᱮ᱾ ᱢᱟ ᱛᱚᱵᱮ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾